ᱛᱮᱦᱮᱧᱟᱜ ᱵᱞᱚᱜ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱶᱛᱮ ᱤᱭᱩᱴᱩᱵᱽ ᱯᱟᱥᱴᱟ ᱥᱮᱫ ᱠᱷᱚᱡᱟᱜ ᱵᱤᱥᱣᱚ ᱟᱹᱫᱤᱵᱟᱹᱥᱤ ᱫᱤᱵᱚᱥ ᱟᱹᱰᱤ ᱟᱹᱰᱤ ᱥᱩᱵᱷᱠᱟᱢᱱᱟ, ᱡᱚᱦᱟᱨ᱾ ᱟᱨ ᱛᱮᱦᱮᱧ ᱫᱚ ᱭᱟᱱᱤ ᱠᱤ ᱟᱵᱚᱣᱟᱜ ᱯᱚᱨᱚᱢᱯᱚᱨᱟ, ᱠᱟᱞᱪᱟᱨ, ᱡᱟᱦᱟᱸ ᱨᱮᱜᱮ ᱵᱚᱱ ᱛᱟᱦᱮᱱᱟ, ᱱᱚᱣᱟ ᱠᱚᱫᱚ ᱟᱞᱚ ᱵᱚᱱ ᱦᱤᱲᱤᱧ ᱢᱟ, ᱱᱚᱣᱟ ᱠᱚᱫᱚ ᱩᱭᱦᱟᱹᱨ ᱛᱟᱦᱮᱱ ᱢᱟᱜᱮ᱾ ᱟᱨ ᱱᱚᱝᱠᱟ ᱜᱮ ᱛᱮᱦᱮᱧ ᱥᱮ ᱱᱚᱝᱠᱟ ᱜᱮ ᱢᱤᱫ ᱦᱚᱲ ᱥᱟᱞᱟᱜ ᱠᱟᱛᱷᱟ ᱦᱩᱭᱱᱟ, ᱡᱟ ᱠᱤ ᱮᱠ ᱥᱚᱯᱛᱟ ᱯᱟᱦᱞᱮ ᱥᱮ ᱱᱚᱝᱠᱟ ᱠᱷᱚᱵᱚᱨ ᱞᱮ ᱟᱸᱡᱚᱢ ᱞᱟᱜᱼᱟ ᱞᱮ ᱠᱤ ᱢᱤᱫᱴᱤᱡ ᱦᱟᱲᱟᱢ ᱛᱟᱞᱮ, ᱩᱢᱮᱨ ᱫᱚ ᱟᱹᱰᱤ ᱥᱮᱬᱟ ᱜᱮᱭᱟ, ᱢᱚᱛᱞᱚᱵ ᱟᱡ ᱨᱮᱱ ᱜᱤᱫᱽᱨᱟᱹ ᱠᱚ ᱵᱟᱯᱞᱟᱭᱮᱱᱟ ᱠᱚ, ᱟᱨ ᱱᱤᱛᱚᱜ ᱟᱡᱤᱡ ᱦᱚᱯᱚᱱ ᱥᱮ ᱟᱡᱤᱡ ᱦᱚᱯᱚᱱ ᱦᱚᱸ ᱥᱟᱫᱤ ᱠᱮᱫ ᱠᱤᱱᱟᱭ ᱵᱟᱨᱭᱟ ᱠᱤᱱ, ᱟᱨ ᱱᱤᱛᱚᱜ ᱟᱡᱟᱜ, ᱢᱚᱛᱞᱚᱵ ᱟᱡᱟᱜ ᱛᱟᱭ ᱥᱟᱫᱤ ᱦᱩᱭ ᱠᱟᱱᱟ, ᱟᱨ ᱟᱡ ᱡᱟᱦᱟᱸᱭ ᱵᱩᱰᱷᱤᱭᱟᱞᱮ, ᱩᱱᱤ ᱛᱟᱭ ᱫᱚ 1.5 ᱥᱟᱞ ᱜᱟᱱ ᱯᱟᱞᱮ ᱦᱩᱭᱱᱟ, ᱵᱟᱹᱱᱩᱜ ᱮᱭᱟ ᱥᱮ᱾ ᱟᱫᱚ ᱥᱟᱫᱤ ᱨᱮᱱᱟᱜ ᱡᱟᱦᱟᱸ ᱯᱷᱳᱴᱳ ᱤᱱᱥᱴᱟᱜᱨᱟᱢ ᱨᱮᱠᱚ ᱤᱭᱟᱹ ᱞᱟᱜᱼᱟ, ᱯᱳᱥᱴ ᱞᱟᱜᱼᱟ ᱠᱚ ᱛᱟᱦᱮᱸᱫ, ᱮᱱᱠᱷᱟᱱ ᱚᱱᱟ ᱯᱷᱳᱴᱳ ᱨᱮ ᱱᱤᱠᱤ ᱡᱟᱦᱟᱸ ᱠᱤ ᱥᱟᱡᱽ ᱢᱟ ᱵᱤᱡᱳᱲ ᱟᱠᱟᱱᱟ, ᱦᱮᱸ ᱥᱮ, ᱵᱤᱡᱳᱲ ᱟᱠᱟᱱᱟ ᱥᱮ, ᱮᱱᱠᱷᱟᱱ ᱵᱤᱡᱳᱲ ᱟᱠᱟᱱᱟᱭ᱾ ᱟᱫᱚ ᱮᱱᱠᱷᱟᱱ ᱫᱚ ᱟᱨ ᱩᱱᱤ ᱠᱩᱲᱤ ᱟᱨ ᱥᱤᱸᱫᱩᱨ ᱠᱟᱱᱟ ᱛᱟᱦᱮᱸᱫ᱾ ᱟᱫᱚ ᱩᱱᱤ ᱦᱚᱲ ᱪᱮᱫ ᱢᱮᱱ ᱠᱮᱜᱼᱟᱭ, ᱩᱱᱤ ᱦᱚᱲ ᱢᱟ ᱛᱟᱦᱮᱸᱫ ᱚᱱᱠᱟᱱ ᱵᱟᱹᱦᱩ ᱠᱚ ᱧᱟᱢ ᱠᱟᱱᱟᱭ ᱠᱤ ᱡᱟᱦᱟᱸᱭ ᱵᱤᱡᱳᱲ ᱟᱠᱟᱱᱟᱭ ᱭᱟ ᱛᱚ ᱪᱷᱟᱹᱰᱩᱭ ᱟᱠᱟᱱᱟᱭ ᱥᱮ ᱚᱱᱠᱟᱱ ᱠᱚ ᱛᱟᱦᱮᱸ ᱧᱟᱢ ᱠᱟᱱᱟᱭ᱾ ᱮᱱᱠᱷᱟᱱ ᱢᱮᱱᱮ ᱚᱱᱠᱟᱱ ᱦᱚᱲ ᱠᱚᱢᱟ, ᱚᱱᱠᱟᱱ ᱠᱚᱢᱟ ᱡᱮ ᱠᱤ ᱵᱟᱠᱚ ᱥᱤᱸᱫᱩᱨ ᱠᱚᱣᱟ ᱦᱮᱸ ᱥᱮ, ᱤᱱᱟᱹ ᱠᱤ ᱢᱮᱱᱟ ᱠᱚ ᱵᱟᱦᱟ ᱠᱚ ᱨᱮᱵᱮᱫ ᱛᱟᱠᱚᱣᱟ ᱦᱮᱸ ᱥᱮ᱾ ᱡᱟᱦᱟᱸ ᱞᱮᱠᱟ ᱟᱹᱞᱤᱧ ᱡᱟᱦᱟᱱᱟᱜ ᱨᱮᱞᱤᱧ ᱵᱟᱲᱟᱭ ᱠᱷᱟᱱ ᱢᱮᱱᱟ ᱵᱟᱝᱜᱮ ᱢᱮᱱᱟ, ᱪᱤᱠᱟ ᱵᱟᱝ ᱦᱩᱭ ᱫᱟᱲᱮᱭᱟᱜᱼᱟ ᱢᱮᱱᱮᱫᱼᱟ᱾ ᱮᱱᱠᱷᱟᱱ ᱢᱮᱱ ᱟᱵᱚ ᱯᱚᱨᱚᱢᱯᱚᱨᱟ ᱨᱮᱢᱟ ᱱᱚᱣᱟ ᱢᱟ ᱵᱟᱹᱱᱩᱜ ᱟᱱᱟ ᱢᱮᱱᱮᱫᱼᱟ ᱞᱤᱧ ᱦᱮᱸ ᱥᱮ᱾ ᱮᱱᱠᱷᱟᱱ ᱱᱚᱜᱼᱚ ᱱᱚᱝᱠᱟᱱ ᱠᱟᱛᱷᱟ ᱠᱚᱜᱮ, ᱱᱚᱜᱼᱚ ᱱᱚᱝᱠᱟᱱ ᱠᱟᱛᱷᱟ ᱠᱚᱜᱮ ᱢᱚᱛᱞᱚᱵ ᱠᱤ ᱪᱮᱫᱚᱜ ᱢᱟᱵᱚ ᱦᱮᱸ ᱥᱮ, ᱡᱟᱦᱟᱸᱭ ᱠᱚ ᱵᱟᱵᱚ ᱵᱟᱰᱟᱭᱟ᱾ ᱟᱨ ᱟᱵᱚᱣᱟᱜ ᱯᱚᱨᱚᱢᱯᱚᱨᱟ ᱨᱤᱛᱤ ᱨᱮᱣᱟᱡᱽ ᱠᱚᱫᱚ ᱟᱞᱚᱵᱚᱱ ᱦᱤᱲᱤᱧ ᱢᱟ᱾ ᱟᱨ ᱱᱤᱱᱟᱹᱜ ᱜᱮ ᱢᱮᱱ ᱠᱟᱛᱮ ᱛᱮᱦᱮᱧᱟᱜ ᱵᱞᱚᱜ ᱫᱚ ᱱᱤᱱᱟᱹᱜ ᱜᱮ ᱛᱟᱦᱮᱸ ᱠᱟᱱᱟ᱾ ᱡᱚᱦᱟᱨ᱾